ᱯᱳᱭᱞᱳ ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱟᱯᱮ ᱯᱮ ᱧᱮᱞᱮᱫᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱤᱧ ᱮᱵᱷᱨᱤᱰᱮ ᱜᱮ ᱢᱤᱫᱴᱤᱝ ᱵᱟ ᱢᱤᱫᱴᱤᱝ ᱵᱷᱤᱰᱤᱭᱳ ᱨᱮ ᱤᱧ ᱱᱚᱞᱮᱡᱮᱵᱚᱞ ᱠᱤᱝᱵᱟ ᱟᱯᱮ ᱠᱚ ᱢᱳᱴᱤᱵᱷᱮᱥᱚᱱ ᱮᱢᱟ ᱯᱮ ᱜᱮ᱾ ᱤᱧ ᱢᱳᱴᱤᱵᱷᱮᱥᱚᱱ ᱠᱟᱛᱷᱟ ᱛᱤᱥ ᱦᱚᱸ ᱵᱟᱝ ᱥᱮᱭᱟᱨ ᱠᱟᱫᱟ, ᱱᱚᱝᱠᱟ ᱫᱚ ᱵᱟᱝᱟ᱾ ᱧᱮᱞ ᱯᱮ, ᱟᱯᱮ ᱱᱤᱛᱚᱜ ᱤᱭᱩᱴᱩᱵᱽ ᱨᱮ ᱠᱟᱹᱢᱤ ᱠᱟᱱᱟ ᱯᱮ, ᱟᱯᱮ ᱧᱮᱞ ᱠᱟᱫᱟ ᱯᱮ, ᱤᱧ ᱛᱤᱥ ᱦᱚᱸ ᱰᱤᱢᱳᱴᱤᱵᱷᱮᱴ ᱠᱟᱹᱱᱟᱹᱧ᱾ ᱤᱧᱟᱹᱜ ᱧᱩᱛᱩᱢ ᱛᱮ ᱡᱟᱦᱟᱸᱭ ᱜᱮ ᱡᱟᱦᱟᱸ ᱨᱤᱞᱮᱴᱮᱰ ᱜᱮ ᱵᱷᱤᱰᱤᱭᱳ ᱵᱮᱱᱟᱣ ᱠᱮᱫ, ᱤᱧ ᱛᱤᱥ ᱦᱚᱸ ᱚᱱᱟ ᱵᱷᱤᱰᱤᱭᱳ ᱧᱮᱞ ᱠᱟᱛᱮ ᱵᱟᱝ ᱰᱤᱢᱳᱴᱤᱵᱷᱮᱴ ᱠᱟᱱᱟ᱾ ᱟᱨ ᱛᱤᱥ ᱦᱚᱸ ᱵᱟᱝ ᱞᱟᱹᱭ ᱠᱟᱱᱟ ᱡᱮ ᱤᱧᱟᱹᱜ ᱧᱩᱛᱩᱢ ᱛᱮ ᱵᱷᱤᱰᱤᱭᱳ ᱵᱟᱝ ᱵᱮᱱᱟᱣ ᱯᱮ᱾ ᱤᱧᱟᱹᱜ ᱧᱩᱛᱩᱢ ᱛᱮ ᱟᱯᱮ ᱡᱟᱦᱟᱸ ᱨᱤᱞᱮᱴᱮᱰ ᱜᱮ ᱵᱷᱤᱰᱤᱭᱳ ᱵᱮᱱᱟᱣ ᱫᱟᱲᱮᱭᱟᱜ ᱯᱮ, ᱨᱳᱥᱴᱤᱝ ᱪᱟᱦᱮ ᱠᱚᱢᱮᱰᱤ ᱪᱟᱦᱮ ᱡᱟᱦᱟᱸ, ᱤᱧᱟᱹᱜ ᱧᱩᱛᱩᱢ ᱛᱮ ᱟᱯᱮ ᱮᱜᱮᱨ ᱫᱟᱲᱮᱭᱟᱜ ᱯᱮ, ᱟᱯᱮ ᱡᱟᱦᱟᱸ ᱢᱟᱱ ᱛᱟᱦᱟᱸ ᱠᱟᱛᱷᱟ ᱜᱮ ᱨᱚᱲ ᱯᱮ, ᱤᱧᱟᱹᱜ ᱫᱚ ᱠᱳᱱᱳ ᱯᱨᱚᱵᱞᱮᱢ ᱵᱟᱹᱪᱩᱜᱼᱟ᱾ ᱧᱮᱞ ᱢᱮ, ᱟᱢ ᱡᱟᱦᱟᱸ ᱜᱮ ᱢᱤᱫᱴᱮᱱ ᱥᱳᱥᱟᱞ ᱥᱮᱴ ᱨᱮ ᱦᱤᱡᱩᱜ ᱠᱟᱱᱟᱢ, ᱟᱢ ᱢᱟ ᱵᱩᱡᱽ ᱫᱟᱲᱮᱭᱟᱜ ᱠᱟᱱᱟᱢ ᱥᱮ ᱟᱢ ᱛᱤᱱᱟᱹᱜ ᱢᱟᱱᱮ ᱴᱷᱤᱠ ᱠᱚᱨᱟᱣ ᱫᱟᱢ ᱥᱮ ᱟᱢ ᱵᱮᱴᱷᱤᱠ ᱠᱚᱨᱟᱣ ᱫᱟᱢ, ᱚᱱᱟ ᱢᱟ ᱟᱢ ᱜᱮ ᱵᱩᱡᱽ ᱫᱟᱲᱮᱭᱟᱜ ᱠᱟᱱᱟᱢ ᱥᱮ ᱟᱢ ᱛᱤᱱᱟᱹᱜ ᱥᱟᱹᱦᱤ ᱥᱮ ᱜᱟᱞᱟᱛ, ᱚᱱᱟ ᱢᱟ ᱟᱢᱟᱜ ᱱᱤᱡᱮ ᱪᱮᱛᱟᱱ ᱨᱮᱜᱮ ᱰᱤᱯᱮᱱᱰ ᱟᱭ᱾ ᱚᱱᱟ ᱫᱚ ᱦᱚᱲ ᱦᱟᱱᱮ ᱟᱢ ᱦᱟᱱᱟ ᱞᱟᱹᱭᱟᱫ ᱢᱮᱭᱟᱭ ᱥᱮ ᱩᱱᱤ ᱦᱚᱲ ᱱᱚᱝᱠᱟ ᱞᱟᱹᱭᱟᱱ ᱠᱟᱱᱟ, ᱦᱟᱹᱱᱤ ᱦᱚᱲ ᱱᱚᱝᱠᱟ ᱞᱟᱹᱭᱟᱱ ᱠᱟᱱᱟ, ᱟᱵᱮ ᱦᱚᱲᱟᱜ ᱠᱟᱛᱷᱟ ᱫᱚ ᱪᱮᱫᱟᱜ ᱮᱢ ᱨᱟᱹᱜᱤᱜᱼᱟ? ᱮᱵᱟᱨ ᱟᱢ ᱢᱟ ᱵᱟᱲᱟᱭᱟᱢ ᱡᱮ ᱤᱧ ᱛᱤᱱᱟᱹᱜ ᱴᱟᱧ ᱴᱷᱤᱠᱟ ᱥᱮ ᱵᱟᱝ ᱵᱮᱴᱷᱤᱠᱟᱹᱧ᱾ ᱧᱮᱞ ᱯᱮ ᱜᱟᱛᱮ ᱠᱚ, ᱚᱱᱟ ᱠᱷᱟᱹᱛᱤᱨ ᱛᱮ ᱟᱯᱮ ᱡᱚᱠᱷᱚᱱ ᱱᱤᱛᱚᱜ ᱥᱳᱥᱟᱞ ᱢᱤᱰᱤᱭᱟ ᱨᱮ ᱥᱮ ᱡᱟᱦᱟᱸ ᱯᱞᱟᱴᱯᱷᱚᱨᱢ ᱨᱮᱜᱮ ᱠᱟᱹᱢᱤᱭᱟᱯᱮ ᱥᱮ, ᱦᱚᱲᱟᱜ ᱠᱟᱛᱷᱟ ᱫᱚ ᱥᱮ ᱛᱤᱥ ᱦᱚᱸ ᱵᱟᱝ ᱟᱸᱡᱚᱢᱟᱯᱮ, ᱵᱟᱠᱷᱟᱱ ᱟᱯᱮ ᱵᱟᱲᱟᱭᱟᱯᱮ ᱦᱚᱲ ᱮᱢᱚᱱ ᱮᱢᱚᱱ ᱦᱚᱸ ᱠᱚᱢᱮᱱᱴ ᱟᱠᱚ, ᱚᱱᱟ ᱠᱚᱢᱮᱱᱴ ᱧᱮᱞ ᱠᱟᱛᱮ ᱟᱯᱮ ᱰᱤᱢᱳᱴᱤᱵᱷᱮᱴᱚᱜᱼᱟ ᱯᱮ᱾ ᱦᱮᱸ ᱥᱟᱞᱟ, ᱟᱢ ᱚᱲᱟᱜ ᱨᱮᱱᱟᱜ ᱫᱟᱠᱟ ᱡᱚᱢ ᱠᱟᱛᱮ ᱮᱢ ᱠᱟᱹᱢᱤᱭᱟ, ᱤᱭᱩᱴᱩᱵᱽ ᱨᱮ ᱡᱟᱦᱟᱸ ᱦᱚᱲ ᱜᱮᱢ ᱥᱤᱠᱷᱟᱹᱣ ᱠᱚᱣᱟ, ᱟᱢ ᱡᱩᱫᱤ ᱱᱚᱰᱮ ᱞᱟᱹᱭ ᱢᱮ ᱠᱚ ᱥᱟᱞᱟ ᱩᱞᱴᱟᱹ ᱯᱟᱞᱴᱟ ᱡᱩᱫᱤ ᱚᱞ ᱟᱢᱟ ᱠᱚ, ᱢᱟᱱᱮ ᱮᱠᱵᱟᱨ ᱵᱟᱡᱮ ᱵᱟᱡᱮ ᱡᱩᱫᱤ ᱠᱚᱢᱮᱱᱴ ᱟᱢᱟ ᱠᱚ, ᱪᱮᱫ ᱮᱢ ᱪᱤᱠᱟᱹᱭᱟ? ᱟᱹᱰᱤ ᱦᱚᱲ ᱧᱮᱞ ᱠᱚᱢ ᱚᱱᱟ ᱠᱚᱢᱮᱱᱴ ᱧᱮᱞ ᱛᱮ ᱞᱟᱹᱭ ᱟᱠᱚ, "ᱫᱷᱩᱨ, ᱤᱧ ᱫᱚ ᱚᱱᱠᱟ ᱦᱚᱲ ᱠᱚᱢᱮᱱᱴ ᱠᱟᱫᱤᱧᱟᱭ, ᱤᱧ ᱫᱚ ᱵᱷᱤᱰᱤᱭᱳ ᱠᱚ ᱵᱟᱝ ᱤᱧ ᱵᱮᱱᱟᱣᱟ, ᱟᱹᱲᱤᱥ ᱜᱤᱧ ᱵᱩᱡᱷᱟᱹᱣ ᱠᱮᱫᱟ, ᱢᱚᱱᱮ ᱟᱹᱲᱤᱥ ᱩᱛᱟᱹᱨ ᱮᱱ ᱛᱤᱧᱟ, ᱥᱟᱞᱟ ᱚᱱᱠᱟ ᱞᱟᱹᱭᱟᱱ ᱠᱟᱱᱟ ᱠᱚ᱾" ᱚᱱᱟ ᱠᱷᱟᱹᱛᱤᱨ ᱛᱮ ᱟᱹᱰᱤ ᱟᱭᱢᱟ ᱦᱚᱲ ᱜᱮ ᱧᱮᱞ ᱠᱚᱣᱟᱢ ᱵᱷᱤᱰᱤᱭᱳ ᱵᱮᱱᱟᱣ ᱵᱮᱱᱟᱣ ᱛᱮ ᱩᱱᱠᱩ ᱮᱢᱚᱱ ᱮᱢᱚᱱ ᱠᱚᱢᱮᱱᱴ ᱠᱟᱜ ᱠᱚᱣᱟ ᱠᱚ, ᱞᱟᱹᱭᱟ ᱠᱚ, "ᱫᱷᱩᱨ, ᱤᱧ ᱫᱚ ᱜᱚᱡ ᱜᱮ ᱵᱷᱟᱜᱮ ᱛᱤᱧᱟ, ᱱᱚᱝᱠᱟ ᱡᱮᱦᱮᱨ ᱵᱤᱥ ᱧᱩ ᱠᱟᱛᱮ ᱜᱚᱡ ᱜᱮ ᱵᱷᱟᱜᱮ ᱛᱤᱧᱟ", ᱱᱚᱝᱠᱟ ᱟᱹᱰᱤ ᱦᱚᱲ ᱢᱮᱱᱟᱜ ᱠᱚᱣᱟ᱾ ᱛᱚ ᱱᱩᱠᱩᱣᱟᱜ ᱧᱩᱛᱩᱢ ᱵᱟᱝ ᱞᱟᱹᱭ ᱫᱟ᱾ ᱱᱚᱣᱟ ᱯᱨᱚᱥᱚᱝᱜᱮ ᱤᱧ ᱟᱹᱰᱤ ᱫᱤᱱ ᱢᱟᱲᱟᱝ ᱨᱮ ᱢᱤᱫᱴᱮᱱ ᱵᱷᱤᱰᱤᱭᱳᱧ ᱛᱮᱭᱟᱨ ᱞᱮᱜᱼᱟ᱾ ᱱᱚᱣᱟ ᱯᱨᱚᱥᱚᱝᱜᱮ ᱟᱹᱰᱤ ᱥᱟᱱᱛᱟᱞᱤ ᱴᱮᱠᱱᱤᱠᱮᱞ ᱫᱟᱫᱟ ᱦᱚᱸ ᱢᱤᱫᱴᱮᱱ ᱵᱷᱤᱰᱤᱭᱳ ᱵᱮᱱᱟᱣ ᱞᱮᱫ ᱜᱮᱭᱟᱭ᱾ ᱛᱚ ᱱᱚᱝᱠᱟ ᱜᱮ ᱦᱩᱭᱩᱜ ᱜᱮᱭᱟ᱾ ᱧᱮᱞ ᱢᱮ, ᱯᱷᱟᱥᱴ ᱯᱷᱟᱥᱴ ᱡᱚᱠᱷᱚᱱ ᱟᱯᱮ ᱵᱷᱤᱰᱤᱭᱳ ᱵᱮᱱᱟᱣ ᱯᱮ ᱥᱮ, ᱴᱷᱤᱠ ᱴᱷᱟᱠ ᱵᱷᱟᱵᱮ ᱤᱧ ᱡᱮᱨᱚᱠᱚᱢᱤᱧ ᱨᱚᱲᱮᱫᱼᱟ, ᱥᱟᱱᱛᱟᱞᱤ ᱞᱮᱝᱜᱩᱭᱮᱡᱽ ᱛᱮ ᱴᱷᱤᱠ ᱴᱷᱟᱠ ᱵᱷᱟᱵᱮ ᱨᱚᱲ ᱦᱚᱸ ᱵᱟᱝ ᱫᱟᱲᱮᱭᱟᱜ ᱠᱟᱹᱱᱟᱹᱧ, ᱴᱷᱤᱠ ᱴᱷᱟᱠ ᱵᱷᱟᱵᱮ ᱨᱚᱲ ᱵᱟᱝ ᱜᱟᱱᱮᱜ ᱟᱹᱧ᱾ ᱟᱨ ᱵᱟᱝ ᱜᱟᱱ ᱠᱷᱟᱹᱛᱤᱨ ᱛᱮᱧ ᱪᱤᱠᱟᱹᱭᱟ, ᱚᱰᱤᱭᱮᱱᱥ ᱠᱚ ᱞᱟᱹᱭᱟ ᱠᱚ, "ᱦᱮᱸ, ᱟᱢ ᱫᱚ ᱵᱷᱤᱰᱤᱭᱳ ᱵᱮᱱᱟᱣ ᱵᱟᱝ ᱵᱟᱲᱟᱭᱟᱢ, ᱞᱟᱹᱭ ᱦᱚᱸ ᱵᱟᱝ ᱵᱟᱲᱟᱭᱟᱢ, ᱨᱚᱲ ᱦᱚᱸ ᱵᱟᱝ ᱵᱟᱲᱟᱭᱟᱢ, ᱟᱢ ᱪᱮᱫ ᱮᱢ ᱵᱷᱤᱰᱤᱭᱳ ᱵᱮᱱᱟᱣ ᱮᱫᱟ ᱤᱭᱩᱴᱩᱵᱽ ᱨᱮ, ᱟᱢ ᱪᱮᱫ ᱮᱢ ᱵᱷᱤᱰᱤᱭᱳ ᱵᱮᱱᱟᱣ ᱮᱫᱟ?" ᱟᱢ ᱱᱚᱝᱠᱟ ᱦᱚᱸ ᱞᱟᱹᱭ ᱟᱯᱮᱭᱟ ᱠᱚ᱾ ᱤᱧ ᱯᱷᱟᱥᱴ ᱯᱷᱟᱥᱴ ᱡᱚᱠᱷᱚᱱ ᱞᱟᱹᱭ ᱠᱟᱱᱟ ᱠᱚ ᱱᱚᱝᱠᱟ ᱜᱮ, ᱡᱮ ᱟᱢ ᱤᱭᱩᱴᱩᱵᱽ ᱨᱮ ᱥᱮ ᱟᱢ ᱥᱳᱥᱟᱞ ᱢᱤᱰᱤᱭᱟ ᱨᱮ ᱪᱮᱫ ᱞᱟᱹᱜᱤᱫ ᱦᱮᱡ ᱟᱠᱟᱱᱟᱢ? ᱪᱟᱞᱟᱜ ᱢᱮ, ᱥᱳᱥᱟᱞ ᱢᱤᱰᱤᱭᱟ ᱟᱲᱟᱜ ᱜᱤᱰᱤ ᱠᱟᱛᱮ ᱚᱱᱱᱚ ᱯᱞᱟᱴᱯᱷᱚᱨᱢ ᱪᱟᱞᱟᱜ ᱢᱮ, ᱨᱚᱲ ᱴᱷᱤᱠ ᱠᱟᱛᱮ ᱵᱟᱭ ᱜᱟᱱᱮᱜᱼᱟ, ᱩᱱᱤ ᱱᱚᱰᱮ ᱵᱷᱤᱰᱤᱭᱳ ᱠᱚᱨᱟᱣ ᱦᱮᱡ ᱟᱠᱟᱱᱟ᱾ ᱧᱮᱞ ᱢᱮ, ᱟᱯᱮ ᱡᱩᱫᱤ ᱦᱚᱲᱟᱜ ᱠᱟᱛᱷᱟ ᱟᱸᱡᱚᱢ ᱟᱯᱮ ᱥᱮ, ᱛᱟᱦᱚᱞᱮ ᱟᱯᱮ ᱰᱤᱢᱳᱴᱤᱵᱷᱮᱴ ᱟᱯᱮ᱾ ᱤᱧ ᱟᱯᱮᱧ ᱞᱟᱹᱭ ᱟᱯᱮ ᱠᱟᱱᱟ, ᱟᱯᱮ ᱚᱠᱚᱭ ᱴᱷᱮᱱ ᱢᱳᱴᱤᱵᱷᱮᱥᱚᱱ ᱠᱟᱛᱷᱟ ᱧᱟᱢᱟ ᱯᱮ, ᱤᱧᱟᱹᱜ ᱠᱟᱛᱷᱟ ᱵᱟᱯᱮ ᱟᱸᱡᱚᱢᱟ ᱯᱮ, ᱵᱟᱝ ᱯᱮ ᱟᱸᱡᱚᱢ ᱯᱮ᱾ ᱟᱯᱮ ᱚᱠᱟᱨᱮ ᱢᱳᱴᱤᱵᱷᱮᱥᱚᱱ ᱨᱤᱞᱮᱴᱮᱰ, ᱟᱯᱮ ᱪᱟᱦᱮ ᱦᱤᱱᱫᱤ, ᱪᱟᱦᱮ ᱵᱮᱝᱜᱚᱞᱤ, ᱪᱟᱦᱮ ᱤᱝᱞᱤᱥ, ᱡᱟᱦᱟᱸ ᱞᱮᱝᱜᱩᱭᱮᱡᱽ ᱛᱮᱜᱮ ᱟᱯᱮ ᱵᱷᱟᱹᱜᱤ ᱢᱳᱴᱤᱵᱷᱮᱥᱚᱱ ᱥᱯᱤᱠᱟᱨ ᱯᱮ ᱚᱠᱟᱨᱮ ᱧᱟᱢ ᱠᱚᱣᱟ ᱯᱮ, ᱥᱮ ᱦᱟᱸᱰᱮ ᱠᱷᱚᱱ ᱟᱯᱮ ᱢᱳᱴᱤᱵᱷᱮᱥᱚᱱ ᱠᱟᱞᱮᱠᱴ ᱟᱯᱮ, ᱠᱟᱞᱮᱠᱴ ᱠᱟᱛᱮ ᱟᱯᱮᱭᱟᱜ ᱵᱚᱦᱚᱜ ᱨᱮ ᱵᱚᱞᱚᱭᱟᱯᱮ ᱟᱨ ᱟᱯᱮᱭᱟᱜ ᱞᱟᱭᱤᱯᱷ ᱨᱮ ᱠᱟᱹᱢᱤ ᱞᱟᱹᱜᱤᱫ ᱠᱩᱨᱩᱢᱩᱴᱩᱭᱟᱯᱮ᱾